ᱥᱟᱱᱟᱢ ᱠᱚ, ᱟᱨ ᱤᱧ ᱱᱟᱣᱟᱛᱮ ᱤᱧᱟᱹᱜ ᱪᱮᱱᱮᱞ ᱨᱮ ᱟᱛᱟᱝ ᱫᱟᱨᱟᱢ ᱯᱮᱭᱟ, ᱪᱮᱫᱟᱜ ᱥᱮ ᱟᱭᱢᱟ ᱫᱤᱱ ᱛᱟᱭᱚᱢ ᱤᱧ ᱠᱟᱹᱴᱤᱡ ᱵᱞᱚᱜ ᱤᱧ ᱵᱮᱱᱟᱣ ᱮᱫᱟ᱾ ᱟᱨ ᱪᱮᱫ ᱞᱮᱠᱟ ᱚᱱᱟ ᱥᱮᱞᱤᱵᱨᱮᱥᱚᱱ ᱦᱩᱭᱩᱜ ᱠᱟᱱᱟ, ᱪᱮᱫ ᱞᱮᱠᱟ ᱪᱮᱫ ᱠᱚ ᱦᱩᱭᱩᱜ ᱠᱟᱱᱟ, ᱟᱯᱮ ᱩᱫᱩᱜ ᱯᱮ ᱞᱟᱹᱜᱤᱫ ᱠᱚ ᱢᱚᱱᱮᱭᱟ, ᱴᱷᱤᱠ ᱜᱮᱭᱟ? ᱪᱮᱫᱟᱜ ᱥᱮ ᱤᱧᱟᱹᱜ ᱥᱮᱞᱯᱷᱤ ᱠᱮᱢᱮᱨᱟ ᱵᱟᱹᱲᱤᱡ ᱜᱮᱛᱮ ᱵᱟᱹᱧ ᱤᱭᱟᱹ ᱫᱟᱲᱮᱭᱟᱜ ᱠᱟᱱᱟ, ᱵᱮᱠ ᱠᱮᱢᱮᱨᱟ ᱛᱮ ᱤᱧ ᱠᱮᱢᱮᱨᱟ ᱠᱟᱛᱮ ᱤᱧ ᱠᱩᱨᱩᱢᱩᱴᱩᱭ ᱫᱟ᱾ ᱟᱨ ᱱᱚᱜᱼᱚᱭ ᱟᱯᱮ ᱤᱫᱤ ᱯᱮᱭᱟ, ᱟᱨ ᱚᱠᱟ ᱴᱷᱮᱡ ᱪᱮᱫ ᱦᱩᱭᱩᱜ ᱠᱟᱱᱟ, ᱪᱮᱫ ᱢᱤᱫᱴᱮᱡ ᱟᱹᱰᱤ ᱞᱟᱹᱴᱩ ᱪᱮᱫ ᱪᱚᱝ ᱤᱭᱟᱹ ᱦᱩᱭᱩᱜ ᱞᱟᱹᱜᱤᱫᱚᱜ ᱠᱟᱱᱟ, ᱟᱫᱚ ᱚᱸᱰᱮ ᱜᱮ ᱧᱮᱞ ᱤᱫᱤ ᱯᱮᱭᱟ, ᱤᱧ ᱥᱟᱶᱛᱮ ᱛᱟᱦᱮᱱ ᱞᱟᱹᱜᱤᱫ ᱯᱮ᱾ ᱟᱨ ᱱᱚᱜᱼᱚᱭ ᱥᱮᱱᱚᱜ ᱠᱟᱱᱟ᱾ ᱟᱨ ᱚᱸᱰᱮ ᱯᱮ ᱧᱮᱞ ᱫᱟᱲᱮᱭᱟᱜ ᱠᱟᱱᱟ, ᱟᱹᱰᱤ ᱰᱮᱠᱳᱨᱮᱥᱚᱱ ᱪᱟᱞᱟᱜ ᱠᱟᱱᱟ ᱮᱠᱮᱵᱟᱨᱮ᱾ ᱦᱟᱸᱰᱮ ᱵᱮᱞᱩᱱ ᱠᱚ ᱯᱷᱩᱞᱟᱹᱣ ᱠᱟᱫᱟ, ᱟᱨ ᱚᱸᱰᱮ ᱵᱮᱞᱩᱱ ᱠᱚ ᱯᱷᱩᱞᱟᱹᱣᱮᱫ ᱠᱟᱱ ᱛᱟᱞᱮᱭᱟ᱾ ᱟᱫᱚᱢ ᱠᱚᱫᱚ ᱠᱚ ᱥᱚᱜᱚᱭᱮᱫ ᱠᱟᱱ ᱛᱟᱞᱮᱭᱟ, ᱮᱱᱮᱡᱚᱜ ᱠᱟᱱᱟ ᱠᱚ᱾ ᱯᱩᱨᱟᱹ ᱰᱮᱠᱳᱨᱮᱥᱚᱱ ᱪᱟᱞᱟᱜ ᱠᱟᱱᱟ᱾ ᱚᱸᱰᱮ ᱦᱚᱸ ᱦᱟᱸᱰᱮᱱᱟᱜ ᱟᱫᱷᱟ ᱯᱟᱨᱴ ᱱᱚᱰᱮ ᱢᱮᱱᱟᱜ ᱠᱟᱫᱟ, ᱟᱨ ᱚᱱᱟ ᱨᱮᱱᱟᱜ ᱟᱫᱷᱟ ᱯᱟᱨᱴ ᱚᱸᱰᱮ ᱤᱭᱟᱹ ᱪᱟᱞᱟᱜ ᱠᱟᱱᱟ, ᱟᱨ ᱚᱸᱰᱮ ᱠᱚ ᱰᱮᱠᱳᱨᱮᱥᱚᱱ ᱫᱟ᱾ ᱱᱤᱭᱟᱹ ᱫᱚ ᱵᱮᱫᱤ ᱠᱟᱱᱟ, ᱧᱮᱞ ᱫᱟᱲᱮᱭᱟᱜ ᱠᱟᱱᱟ ᱯᱮ, ᱟᱹᱰᱤ ᱢᱚᱡᱽ ᱥᱟᱡᱟᱣ ᱠᱟᱱᱟ᱾ ᱟᱨ ᱠᱚ ᱥᱟᱡᱟᱣ ᱫᱟ, ᱰᱮᱠᱳᱨᱮᱥᱚᱱ ᱫᱟᱠᱚ᱾ ᱟᱨ ᱱᱚᱜᱼᱚᱭ ᱵᱷᱤᱛᱨᱤ ᱥᱮᱫ ᱟᱯᱮ ᱩᱫᱩᱜ ᱯᱮ ᱠᱟᱱᱟ ᱪᱮᱫ ᱠᱚᱠᱚ ᱵᱮᱱᱟᱣ ᱠᱟᱫ ᱛᱟᱞᱮᱭᱟ, ᱛᱷᱚᱲᱟ ᱡᱚᱢ ᱧᱩ ᱠᱚ᱾ ᱱᱤᱭᱟᱹ ᱫᱚ ᱪᱮᱫ ᱠᱟᱱᱟ? ᱥᱩᱱᱩᱢ ᱭᱟ᱾ ᱚ, ᱚᱸᱰᱮ ᱫᱟᱠᱟ, ᱮᱭ, ᱫᱟᱠᱟ ᱢᱟ ᱤᱭᱟᱹ, ᱪᱮᱫ ᱠᱚ ᱢᱮᱛᱟᱜ? ᱡᱮᱣᱱᱟ᱾ ᱟᱸᱡᱮᱫ ᱮᱱ ᱫᱟᱠᱟ ᱢᱟ᱾ ᱵᱟᱝ ᱟᱸᱡᱮᱫ ᱠᱟᱱᱟ᱾ ᱟᱹᱣᱨᱤ ᱟᱸᱡᱮᱫ᱾ ᱚᱱᱛᱮ ᱛᱷᱟᱹᱨᱤ ᱵᱟᱹᱴᱤ ᱵᱟᱠᱚ ᱜᱟᱥᱟᱣ ᱠᱮᱫᱟ, ᱪᱮᱫ ᱞᱮᱠᱟ ᱵᱟᱝ ᱦᱟᱸᱜ᱾ ᱟᱨ ᱚᱸᱰᱮ ᱫᱟᱠᱟ, ᱚᱱᱛᱮ ᱫᱚ, ᱚᱸᱰᱮ ᱦᱚᱸ ᱫᱟᱠᱟ ᱢᱮᱱᱟᱜ ᱠᱟᱫᱟ᱾ ᱩᱛᱩ ᱵᱟᱝ ᱚᱠᱟ ᱥᱮᱫ ᱨᱮᱵᱚᱱ ᱫᱚᱦᱚ ᱠᱟᱜ? ᱵᱟᱹᱱᱩᱜᱼᱟ ᱱᱤᱭᱟᱹ ᱠᱚᱨᱮ ᱫᱚ᱾ ᱩᱛᱩ ᱫᱚ ᱵᱟᱹᱱᱩᱜ ᱠᱟᱫᱟ? ᱮᱠᱮᱱ ᱫᱟᱠᱟ? ᱚᱸᱰᱮ ᱪᱮᱫ ᱩᱛᱩ ᱪᱚ? ᱪᱮᱫ ᱩᱛᱩ ᱵᱟᱝ ᱦᱟᱯᱮ? ᱯᱮᱲᱟ ᱦᱤᱡᱩᱜ ᱦᱩᱭᱩᱜ ᱠᱟᱱᱟ᱾ ᱫᱚ ᱞᱚᱵᱚᱱ ᱩᱛᱩ ᱠᱟᱱᱟ ᱱᱤᱭᱟᱹ ᱢᱟ᱾ ᱡᱤᱞ ᱩᱛᱩ ᱫᱚ ᱚᱠᱟ ᱨᱮ ᱦᱟᱸᱰᱮ ᱜᱮ ᱢᱮᱱᱟᱜ ᱠᱟᱫᱟ᱾ ᱦᱟᱯᱮ ᱡᱤᱞ ᱩᱛᱩ ᱟᱯᱮᱧ ᱩᱫᱩᱜ ᱟᱯᱮ ᱠᱟᱱᱟ᱾ ᱟᱨ ᱱᱚᱜᱼᱚᱭ ᱠᱤᱪᱮᱱ ᱨᱮ ᱱᱚᱰᱮ ᱪᱮᱫ ᱵᱟᱝ ᱠᱚ ᱤᱭᱟᱹ ᱠᱚ ᱞᱟᱹᱭᱟ, ᱪᱮᱫ ᱛᱮ ᱠᱚ ᱠᱟᱱᱟ, ᱱᱚᱰᱮ ᱢᱤᱫᱴᱟᱝ ᱟᱭᱴᱮᱢ ᱩᱛᱩ᱾ ᱟᱨᱦᱚᱸ ᱱᱚᱰᱮ ᱢᱤᱫᱴᱮᱡ ᱟᱭᱴᱮᱢ ᱩᱛᱩ᱾ ᱟᱨ ᱱᱚᱜᱼᱚᱭ ᱤᱱᱟᱹᱜ ᱜᱮ᱾ ᱟᱨ ᱡᱟᱦᱟᱸᱭ ᱧᱮᱞ ᱦᱚᱪᱚ ᱠᱮᱫ ᱯᱮᱭᱟ, ᱱᱤᱭᱟᱹ ᱫᱚ ᱡᱟᱥᱴ ᱮᱦᱚᱵ ᱛᱮᱫ ᱠᱟᱱᱟ, ᱴᱷᱤᱠ ᱜᱮᱭᱟ? ᱟᱨ ᱚᱱᱠᱟ ᱜᱮ ᱤᱧᱟᱹᱜ ᱵᱷᱤᱰᱤᱭᱳ ᱨᱮ ᱛᱟᱦᱮᱱ ᱞᱟᱹᱜᱤᱫ ᱠᱩᱨᱩᱢᱩᱴᱩ ᱯᱮ᱾ ᱟᱨ ᱯᱩᱨᱟᱹ ᱢᱚᱡᱽ ᱛᱮ ᱟᱯᱮ ᱧᱮᱞ ᱦᱚᱪᱚ ᱯᱮ ᱠᱩᱨᱩᱢᱩᱴᱩᱭᱟ᱾ ᱪᱮᱫ ᱯᱨᱳᱜᱨᱟᱢ, ᱟᱥᱚᱞ ᱛᱮ ᱪᱮᱫ ᱯᱨᱳᱜᱨᱟᱢ ᱦᱩᱭᱩᱜ ᱠᱟᱱᱟ ᱢᱮᱱᱛᱮ᱾ वो बन रहे लेके आओ। ᱦᱮᱸ, ᱚᱠᱚᱭᱴᱟᱜ ᱵᱚᱱᱫᱚ ᱠᱮᱫᱟᱭᱟ? ᱚᱠᱚᱭ ᱠᱚ ᱜᱤᱫᱽᱨᱟᱹ? ᱦᱟᱯᱳᱭ, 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 ᱦᱟᱯᱳᱭ᱾ ᱜᱮᱫ, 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 ᱜᱮᱫ᱾ ᱢᱟ ᱜᱮᱫ ᱢᱮ, ᱜᱮᱫ ᱢᱮ, ᱜᱮᱫ ᱢᱮ, ᱜᱮᱫ ᱢᱮ᱾ ᱜᱮᱫ, ᱜᱮᱫ᱾ Happy birthday to you. Happy birthday to you. Happy birthday to you. Happy birthday to you. May God bless you. May God bless you. May God bless you, dear Debbie. Happy birthday to you. ᱵᱮᱥ᱾ ᱚᱱᱟ ᱞᱮᱸᱡᱮᱫ ᱜᱮᱭᱟ ᱥᱮ? ᱞᱮᱸᱡᱮᱫ ᱜᱮᱭᱟ᱾ ᱞᱮᱸᱡᱮᱫ ᱜᱮᱭᱟ᱾ ᱯᱟᱫᱟ, ᱯᱟᱫᱟ᱾ ᱳᱦᱳ, ᱚᱱᱟ ᱠᱟᱵᱷᱟᱨ ᱞᱟᱜᱥᱤᱞ᱾ Happy birthday, Sunu. Happy birthday, happy birthday. Happy birthday. ᱢᱤᱫ ᱫᱷᱟᱣ ᱯᱟᱣ᱾ ᱵᱟᱝ᱾ Thank you. Thank you. Happy birthday. Happy birthday. ᱦᱮᱸ᱾ Happy birthday, ᱵᱟᱹᱵᱩ᱾ ᱵᱟᱹᱵᱩ, ᱱᱚᱛᱮ ᱢᱮ ᱵᱷᱟᱭ᱾ Thank you. ᱥᱚᱵᱟᱭ ᱜᱤᱫᱽᱨᱟᱹ᱾ Happy birthday ᱠᱚ᱾ Thank you. ᱵᱟᱡᱟᱣᱱᱟ᱾ Thank you, thank you. ᱦᱮᱸ, ᱚᱸᱰᱮ ᱟᱫᱚᱢ ᱠᱚᱫᱚ ᱫᱟᱠᱟ ᱠᱚ ᱡᱚᱢᱮᱫ ᱠᱟᱱ ᱛᱟᱞᱮᱭᱟ, ᱟᱫᱚᱢ ᱠᱚᱫᱚ ᱯᱨᱟᱭ ᱠᱚ ᱡᱚᱢᱮᱫ ᱠᱟᱱᱟ᱾ ᱟᱞᱮ ᱫᱚᱞᱮ ᱮᱢᱮᱫ ᱠᱟᱱ ᱛᱟᱦᱮᱸᱫ ᱛᱮ ᱵᱟᱹᱧ ᱵᱷᱤᱰᱤᱭᱳ ᱫᱟᱲᱮᱭᱟᱜ ᱛᱟᱦᱮᱸᱫ, ᱟᱫᱚ ᱩᱱᱠᱩ ᱛᱷᱚᱲᱟᱧ ᱩᱫᱩᱜ ᱟᱯᱮ ᱠᱟᱱᱟ᱾ ᱱᱚᱣᱟ ᱢᱩᱪᱟᱹᱫ ᱨᱮ ᱚᱸᱰᱮ ᱡᱚᱛᱚ ᱤᱭᱟᱹ ᱠᱚ ᱥᱩᱨ ᱠᱟᱛᱮ ᱚᱠᱚᱭ ᱠᱚ ᱥᱟᱨᱮᱡ ᱠᱟᱱ ᱛᱟᱦᱮᱸᱫ ᱫᱟᱠᱟ ᱡᱚᱢ, ᱩᱱᱠᱩ ᱠᱚ ᱡᱚᱢᱮᱫ ᱠᱟᱱ, ᱡᱚᱢ ᱮᱫᱟ ᱱᱤᱛᱚᱝ ᱚᱸᱰᱮ᱾ ᱟᱨ ᱦᱟᱱᱛᱮ ᱵᱷᱤᱛᱨᱤ ᱥᱮᱫ ᱨᱮ ᱢᱮᱱᱟᱜ ᱟᱠᱟᱫ ᱠᱚᱣᱟ, ᱢᱩᱪᱟᱹᱫ ᱨᱮ ᱩᱱᱠᱩ ᱦᱚᱸ ᱱᱚᱜᱼᱚᱭ ᱟᱫᱚᱢ ᱠᱚᱫᱚ ᱫᱟᱠᱟ ᱠᱚ ᱡᱚᱢ ᱵᱷᱟᱜᱟᱣ ᱮᱱᱟ, ᱟᱫᱚᱢ ᱠᱚᱫᱚ ᱡᱚᱡᱚᱢ ᱠᱟᱱ ᱜᱮᱭᱟ ᱠᱚ᱾ ᱟᱨ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ?